ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱦᱮᱡ ᱦᱩᱭ ᱠᱟᱱᱟ ᱜᱟᱱᱫᱷᱤ ᱢᱮᱞᱟ, ᱟᱨ ᱛᱤᱦᱤᱧ ᱫᱚ ᱜᱟᱱᱫᱷᱤ ᱢᱮᱞᱟ ᱨᱮᱭᱟᱜ ᱞᱟᱥᱴ ᱫᱤᱱ ᱠᱟᱱᱟ᱾ ᱟᱫᱚ ᱞᱟᱥᱴ ᱫᱤᱱ ᱨᱮᱭᱟᱜ ᱵᱷᱤᱲ ᱵᱚᱱ ᱧᱮᱞᱟ, ᱪᱮᱫ ᱞᱮᱠᱟ ᱵᱷᱤᱲ ᱠᱟᱱᱟ᱾ ᱢᱟ ᱛᱚᱵᱮ ᱵᱷᱤᱰᱤᱭᱳ ᱨᱮ ᱞᱟᱦᱟ ᱥᱮᱫ ᱛᱟᱦᱮᱱ ᱛᱟᱵᱚᱱ ᱯᱮ᱾ ᱢᱟ ᱛᱚᱵᱮ ᱞᱟᱦᱟ ᱥᱮᱫ ᱜᱤᱧ ᱩᱫᱩᱜ ᱟᱯᱮ ᱠᱟᱱᱟ᱾ ᱱᱚᱜᱼᱚᱭ ᱦᱮᱡ ᱦᱩᱭ ᱠᱟᱱᱟ ᱱᱚᱰᱮ᱾ ᱛᱤᱦᱤᱧ ᱫᱚ ᱠᱷᱟᱹᱞᱤ ᱜᱮᱭᱟ, ᱵᱟᱹᱱᱩᱜᱼᱟ᱾ ᱛᱤᱦᱤᱧ ᱫᱚ ᱢᱮᱞᱟ ᱨᱮ ᱞᱟᱥᱴ ᱫᱤᱱ ᱠᱟᱱᱟ᱾ ᱱᱚᱣᱟ ᱥᱮᱫ ᱫᱚ ᱯᱩᱨᱟᱹ ᱠᱷᱟᱹᱞᱤ ᱜᱮᱭᱟ᱾ ᱟᱨ ᱱᱚᱝᱠᱟᱛᱮ ᱞᱟᱦᱟ ᱥᱮᱫ ᱞᱮ ᱪᱟᱞᱟᱜ ᱠᱟᱱᱟ᱾ ᱱᱚᱜᱼᱚᱭ ᱱᱩᱠᱩ ᱠᱚ ᱴᱮᱰᱤ ᱵᱤᱭᱟᱨ ᱠᱚ ᱫᱚᱦᱚ ᱟᱠᱟᱫ ᱠᱚᱣᱟ ᱱᱚᱛᱮ᱾ ᱟᱨ ᱱᱚᱝᱠᱟ ᱫᱚᱠᱟᱱ ᱢᱮᱱᱟᱜᱼᱟ, ᱱᱚᱛᱮ ᱠᱷᱟᱡᱟ ᱫᱚᱠᱟᱱ᱾ ᱱᱚᱰᱮ ᱜᱤᱫᱽᱨᱟᱹᱣᱟᱜ ᱡᱩᱛᱟᱹ᱾ ᱪᱩᱴᱤ ᱦᱚᱲ ᱫᱚ ᱠᱚᱢ ᱧᱮᱞᱮᱫ ᱠᱚᱣᱟ, ᱟᱹᱰᱤ ᱞᱤᱧ ᱠᱟᱱᱟ᱾ ᱤᱧ ᱦᱚᱸ ᱠᱟᱹᱱᱟᱹᱧ᱾ ᱠᱚᱢᱚᱱ ᱦᱚᱲ ᱠᱟᱱᱟ ᱠᱚ᱾ ᱢᱮᱲᱦᱮᱫ ᱫᱚᱠᱟᱱ ᱵᱷᱤᱲ ᱛᱟᱦᱮᱱ ᱠᱟᱱ ᱜᱮᱭᱟ᱾ ᱥᱟᱭᱤᱰ ᱦᱮᱡ ᱮᱱᱟ ᱱᱤᱛ ᱫᱚ ᱱᱚᱜᱼᱚᱭ ᱨᱳᱰ ᱥᱟᱭᱤᱰ᱾ ᱟᱨ ᱱᱚᱛᱮ ᱦᱚᱸ ᱱᱚᱣᱟᱴᱟᱜ ᱜᱟᱹᱞᱤ ᱦᱚᱸ ᱱᱚᱣᱟᱴᱟᱜ ᱜᱮ ᱵᱷᱤᱲ ᱛᱟᱦᱮᱱ ᱠᱟᱱ ᱛᱟᱦᱮᱸᱫ ᱯᱩᱨᱟᱹ, ᱱᱚᱣᱟᱴᱟᱜ ᱦᱚᱸ ᱠᱷᱟᱹᱞᱤ ᱜᱮᱭᱟ᱾ ᱱᱚᱛᱮᱱᱟᱜ ᱫᱚᱠᱟᱱ ᱢᱟ ᱨᱟᱠᱟᱵ ᱪᱟᱵᱟᱣ ᱟᱠᱟᱱ, ᱥᱚᱵ ᱠᱚ ᱨᱟᱠᱟᱵ ᱪᱟᱵᱟᱣ ᱟᱠᱟᱱᱟ ᱱᱤᱛᱚᱜ ᱫᱚ᱾ ᱠᱷᱟᱹᱞᱤ ᱦᱮᱱᱟᱜᱼᱟ᱾ ᱟᱨ ᱱᱚᱣᱟ ᱛᱮᱫ ᱫᱚᱠᱟᱱ ᱵᱟᱧᱪᱟᱣ ᱜᱮᱭᱟ, ᱱᱚᱣᱟ ᱫᱚ ᱵᱟᱠᱚ ᱨᱟᱠᱟᱵ ᱠᱟᱫᱟ᱾ ᱱᱚᱣᱟ ᱫᱚ ᱮᱠᱷᱚᱱ ᱛᱮᱦᱮᱧ ᱦᱚᱸ ᱦᱮᱱᱟᱜ ᱜᱮᱭᱟ᱾ ᱱᱚᱜᱼᱚᱭ ᱵᱷᱤᱲ ᱫᱚ ᱛᱮᱦᱮᱧ ᱫᱚ ᱮᱠᱫᱚᱢ ᱜᱮ ᱵᱟᱹᱱᱩᱜᱼᱟ, ᱯᱩᱨᱟᱹ ᱜᱮ ᱮᱠᱫᱚᱢ ᱯᱷᱟᱸᱠᱟ ᱯᱷᱟᱸᱠᱟ ᱜᱮᱭᱟ᱾ ᱪᱟᱝᱠᱷᱟ ᱦᱚᱸ ᱵᱟᱠᱚ ᱟᱹᱪᱩᱨ ᱮᱫᱟ᱾ ᱱᱚᱛᱮ ᱥᱚᱵ ᱫᱚᱠᱟᱱ ᱱᱚᱣᱟ ᱠᱚᱨᱮ ᱠᱚ ᱨᱟᱠᱟᱵ ᱪᱟᱵᱟ ᱠᱟᱫᱟ, ᱱᱚᱣᱟ ᱠᱚᱨᱮ ᱫᱚᱠᱟᱱ ᱛᱟᱦᱮᱸ ᱠᱟᱱᱟ᱾ ᱱᱚᱰᱮ ᱢᱤᱫᱴᱮᱡ ᱪᱷᱳᱞᱟ ᱵᱷᱟᱴᱩᱨᱟ ᱫᱚᱠᱟᱱ ᱛᱟᱦᱮᱸ ᱠᱟᱱᱟ, ᱱᱚᱰᱮ ᱦᱚᱸ ᱨᱟᱠᱟᱵ ᱠᱟᱱᱟ, ᱨᱟᱠᱟᱵ ᱪᱟᱵᱟ ᱠᱟᱱᱟ᱾ ᱱᱚᱣᱟ ᱱᱟᱠᱷᱟ ᱫᱚ ᱥᱚᱵ ᱠᱚ ᱠᱷᱟᱹᱞᱤ ᱠᱟᱫᱟ᱾ ᱱᱚᱣᱟ ᱱᱟᱠᱷᱟ ᱛᱮ ᱛᱷᱚᱲᱟ ᱵᱚᱦᱩᱛ ᱫᱚᱠᱟᱱ ᱵᱟᱧᱪᱟᱣ ᱮᱱᱟ, ᱛᱷᱚᱲᱟ ᱵᱚᱦᱩᱛ ᱠᱷᱟᱹᱞᱤ ᱠᱟᱫᱟ, ᱛᱷᱚᱲᱟ ᱵᱚᱦᱩᱛ ᱨᱟᱠᱟᱵ ᱠᱟᱱᱟ᱾ ᱱᱚᱣᱟ ᱱᱤᱛᱚᱜ ᱢᱤᱫ ᱵᱟᱨᱭᱟ ᱵᱟᱧᱪᱟᱣ ᱮᱱᱟ, ᱵᱟᱠᱚ ᱨᱟᱠᱟᱵ ᱠᱟᱫᱟ᱾ ᱵᱟᱫ ᱵᱟᱹᱠᱤ ᱫᱚᱠᱚ ᱨᱟᱠᱟᱵ ᱠᱟᱫᱟ᱾ ᱱᱚᱣᱟ ᱥᱟᱭᱤᱰ ᱯᱮ ᱧᱮᱞ ᱮᱫᱟ᱾ ᱱᱚᱛᱮ ᱱᱚᱜᱼᱚᱭ ᱪᱟᱴ ᱪᱟᱣᱢᱤᱱ ᱫᱚᱠᱟᱱ ᱠᱚ ᱠᱷᱟᱹᱞᱤ, ᱱᱚᱣᱟ ᱠᱚ ᱵᱟᱧᱪᱟᱣ ᱮᱱᱟ᱾ ᱟᱨ ᱪᱟᱨᱠᱷᱟ ᱱᱚᱛᱮ ᱟᱹᱪᱩᱨᱚᱜ ᱠᱟᱱ ᱜᱮᱭᱟ, ᱞᱮᱠᱤᱱ ᱚᱱᱠᱟ ᱵᱷᱤᱲ ᱫᱚ ᱵᱟᱹᱱᱩᱜᱼᱟ᱾ ᱟᱨ ᱞᱟᱹᱣᱠᱟᱹ ᱦᱚᱸ ᱦᱟᱱᱛᱮ ᱟᱹᱪᱩᱨᱚᱜ ᱠᱟᱱ ᱜᱮᱭᱟ᱾ ᱞᱟᱹᱣᱠᱟᱹ ᱥᱮᱫ ᱪᱟᱞᱟᱜᱼᱟ ᱦᱟᱸᱜ ᱦᱟᱯᱳᱭ᱾ ᱱᱚᱛᱮ ᱱᱚᱣᱟ ᱱᱟᱠᱷᱟ ᱫᱚ ᱯᱩᱨᱟᱹ ᱠᱷᱟᱹᱞᱤ ᱜᱮᱭᱟ, ᱱᱚᱣᱟ ᱥᱟᱭᱤᱰ ᱛᱮᱫᱚ᱾ ᱱᱚᱣᱟ ᱥᱟᱭᱤᱰ ᱛᱮ ᱪᱮᱫ ᱠᱚ ᱵᱟᱹᱱᱩᱜᱼᱟ, ᱥᱚᱵ ᱠᱚ ᱨᱟᱠᱟᱵ ᱪᱟᱵᱟ ᱠᱟᱫᱟ ᱱᱚᱛᱮ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱮᱦᱮᱧᱟᱜ ᱫᱚ ᱠᱷᱟᱹᱞᱤ ᱜᱮ ᱧᱮᱞᱚᱜ ᱠᱟᱱᱟ᱾ ᱱᱚᱰᱮ ᱵᱚᱱ ᱧᱮᱞ ᱮᱫᱟ ᱨᱮᱞ ᱜᱟᱹᱰᱤ, ᱟᱨ ᱨᱮᱞ ᱜᱟᱹᱰᱤ ᱨᱮᱦᱚᱸ ᱛᱮᱦᱮᱧ ᱫᱚ ᱠᱷᱟᱹᱞᱤ ᱜᱮᱭᱟ᱾ ᱱᱚᱜᱼᱚᱭ ᱵᱟᱨᱭᱟ ᱦᱚᱲ ᱠᱤᱱ ᱫᱮᱡ ᱟᱠᱟᱱᱟ ᱠᱷᱟᱹᱞᱤ ᱩᱱᱠᱤᱱ ᱜᱮ᱾ ᱮᱠᱫᱚᱢ ᱯᱷᱟᱸᱠᱟ ᱯᱷᱟᱸᱠᱟ ᱜᱮᱭᱟ ᱯᱩᱨᱟᱹ ᱱᱚᱣᱟ ᱥᱟᱭᱤᱰ ᱦᱚᱸ᱾ ᱟᱨ ᱱᱚᱰᱮ ᱞᱟᱹᱴᱩ ᱪᱟᱠᱟ ᱦᱮᱱᱟᱜᱼᱟ, ᱱᱚᱣᱟ ᱦᱚᱸ ᱯᱷᱟᱸᱠᱟ ᱜᱮᱭᱟ᱾ ᱛᱷᱚᱲᱟ ᱵᱚᱦᱩᱛ ᱦᱚᱲ ᱠᱚ ᱫᱮᱡᱚᱜ ᱠᱟᱱᱟ, ᱡᱟᱫᱟ ᱦᱚᱲ ᱫᱚ ᱵᱟᱝ ᱠᱚ ᱫᱮᱡᱚᱜ ᱠᱟᱱᱟ ᱱᱚᱣᱟ ᱨᱮᱦᱚᱸ᱾ ᱛᱮᱦᱮᱧ ᱫᱚ ᱠᱷᱟᱹᱞᱤ ᱜᱮᱭᱟ᱾ ᱱᱚᱜᱼᱚᱭ ᱱᱚᱛᱮ ᱞᱟᱛᱟᱨ ᱥᱮᱫ ᱱᱚᱡᱚᱨ ᱦᱤᱡᱩᱜ ᱟᱯᱮ ᱠᱟᱱᱟ, ᱱᱚᱛᱮᱱᱟᱜ ᱦᱚᱸ ᱯᱩᱨᱟᱹ ᱮᱠᱫᱚᱢ ᱠᱷᱟᱹᱞᱤ ᱠᱷᱟᱹᱞᱤ ᱜᱮᱭᱟ᱾ ᱱᱚᱣᱟ ᱥᱟᱭᱤᱰ ᱦᱚᱸ ᱯᱩᱨᱟᱹ ᱜᱮᱭᱟ, ᱠᱷᱟᱹᱞᱤ ᱜᱮᱭᱟ᱾ ᱱᱚᱰᱮ ᱵᱨᱮᱠ ᱰᱟᱱᱥ ᱱᱚᱰᱮ ᱦᱚᱸᱠᱚ ᱫᱮᱡ ᱠᱟᱱᱟ᱾ ᱱᱚᱜᱼᱚᱭ ᱵᱚᱦᱩᱛ ᱠᱚᱢ ᱠᱚ ᱫᱮᱡᱚᱜ ᱠᱟᱱᱟ᱾ ᱟᱭᱢᱟ ᱜᱷᱟᱹᱲᱤᱡ ᱵᱟᱫᱽ ᱨᱮ ᱛᱷᱚᱲᱟ ᱠᱚ ᱟᱹᱪᱩᱨᱮᱫ ᱠᱚᱣᱟ, ᱠᱚ ᱤᱱᱛᱮᱡᱟᱨ ᱮᱫᱟ ᱛᱤᱨᱮ ᱠᱚ ᱯᱷᱩᱞᱚᱜᱼᱟ᱾ ᱦᱟᱱᱛᱮ ᱦᱚᱸ ᱞᱟᱹᱣᱠᱟᱹ ᱦᱚᱸ ᱚᱱᱠᱟ ᱜᱮᱠᱚ ᱟᱹᱪᱩᱨ ᱮᱫᱟ, ᱠᱷᱟᱹᱞᱤ ᱠᱷᱟᱹᱞᱤ ᱜᱮ ᱞᱟᱹᱣᱠᱟᱹ ᱦᱚᱸ ᱦᱮᱱᱟᱜᱼᱟ᱾ ᱥᱚᱵ ᱜᱟᱹᱰᱤ ᱜᱮ ᱠᱷᱟᱹᱞᱤ ᱜᱮᱭᱟ᱾ ᱱᱚᱣᱟ ᱜᱤᱫᱽᱨᱟᱹ ᱱᱚᱛᱮ ᱱᱚᱣᱟ ᱦᱚᱸ ᱠᱷᱟᱹᱞᱤ ᱜᱮᱭᱟ᱾ ᱱᱚᱜᱼᱚᱭ ᱵᱨᱮᱠ ᱰᱟᱱᱥ ᱥᱮᱫ ᱯᱮ ᱧᱮᱞ ᱮᱫᱟ, ᱱᱚᱜᱼᱚᱭ ᱠᱷᱟᱹᱞᱤ ᱜᱮᱭᱟ ᱱᱚᱛᱮ ᱫᱚ᱾ ᱟᱨ ᱱᱚᱰᱮ ᱪᱟᱨᱠᱷᱟ ᱟᱹᱪᱩᱨᱚᱜ ᱠᱟᱱᱟ, ᱱᱚᱜᱼᱚᱭ ᱪᱟᱨᱠᱷᱟ ᱦᱚᱸ ᱠᱷᱟᱹᱞᱤ ᱜᱮᱭᱟ, ᱵᱟᱡᱟᱨ ᱫᱚ ᱵᱟᱝ ᱯᱮᱨᱮᱡ ᱠᱟᱱᱟ᱾ ᱱᱚᱣᱟ ᱱᱚᱝᱠᱟ ᱢᱟ ᱱᱚᱜᱼᱚᱭ ᱱᱚᱣᱟ ᱠᱚᱨᱮ ᱫᱚ ᱦᱚᱲ ᱜᱮ ᱵᱟᱹᱱᱩᱜ ᱠᱚᱣᱟ ᱛᱮᱦᱮᱧ ᱫᱚ᱾ ᱫᱚᱱ ᱵᱟᱞᱟ ᱨᱮᱢᱟ ᱟᱨᱠᱤ ᱦᱚᱲ ᱜᱮ ᱵᱟᱹᱱᱩᱜ ᱠᱚᱣᱟ, ᱫᱚᱱ ᱵᱟᱞᱟ ᱨᱮᱢᱟ ᱜᱤᱫᱽᱨᱟᱹ ᱜᱮ ᱵᱟᱹᱱᱩᱜ ᱠᱚᱣᱟ᱾ ᱱᱚᱛᱮ ᱱᱚᱣᱟᱴᱟᱜ ᱞᱟᱹᱣᱠᱟᱹ ᱫᱚ, ᱱᱚᱣᱟᱴᱟᱜ ᱞᱟᱹᱣᱠᱟᱹ ᱦᱚᱸ ᱵᱟᱝ ᱪᱟᱹᱞᱩᱜ ᱠᱟᱱᱟ, ᱦᱚᱲ ᱜᱮ ᱵᱟᱹᱱᱩᱜ ᱠᱚᱣᱟ᱾ ᱱᱚᱣᱟ ᱞᱟᱹᱴᱩ ᱞᱟᱹᱣᱠᱟᱹ ᱛᱮ ᱪᱟᱹᱞᱩᱜ ᱠᱟᱱᱟ, ᱛᱷᱚᱲᱟ ᱵᱚᱦᱩᱛ ᱯᱮᱨᱮᱡᱚᱜ ᱠᱟᱱ ᱜᱮᱭᱟ, ᱯᱷᱩᱞ ᱫᱚ ᱵᱟᱝ ᱯᱷᱩᱞᱩᱜ ᱠᱟᱱᱟ, ᱞᱮᱠᱤᱱ ᱛᱷᱚᱲᱟ ᱵᱚᱦᱩᱛ ᱫᱚᱠᱚ ᱫᱮᱡ ᱠᱟᱱ ᱜᱮᱭᱟ᱾ ᱱᱚᱜᱼᱚᱭ ᱞᱟᱛᱟᱨ ᱨᱮᱱᱟᱜ ᱤᱭᱟᱹ ᱢᱮᱠᱟᱱᱤᱡᱚᱢ ᱠᱮᱢᱮᱨᱟᱭ ᱢᱮ, ᱞᱟᱛᱟᱨ ᱨᱮᱱᱟᱜ ᱢᱮᱠᱟᱱᱤᱡᱚᱢ ᱠᱮᱢᱮᱨᱟᱭ ᱢᱮ, ᱞᱟᱹᱣᱠᱟᱹ ᱨᱟᱠᱟᱵ ᱠᱟᱱᱟ᱾ ᱟᱨ ᱱᱚᱰᱮ ᱢᱤᱫᱴᱮᱱ ᱜᱤᱫᱽᱨᱟᱹᱣᱟᱜ ᱠᱷᱮᱞᱳᱱᱟ, ᱱᱚᱰᱮ ᱠᱚ ᱫᱮᱡ ᱠᱟᱫᱮᱭᱟ ᱢᱤᱫᱴᱮᱱ ᱜᱤᱫᱽᱨᱟᱹ, ᱩᱱᱤ ᱠᱚ ᱟᱹᱪᱩᱨᱮ ᱠᱟᱱᱟ᱾ ᱟᱨ ᱱᱚᱰᱮ ᱱᱚᱜᱼᱚᱭ ᱢᱤᱠᱤ ᱢᱟᱣᱩᱥ, ᱱᱚᱰᱮ ᱦᱚᱸ ᱜᱤᱫᱽᱨᱟᱹ ᱦᱮᱱᱟᱜ ᱠᱚᱜᱮᱭᱟ, ᱯᱚᱴᱤ ᱦᱮᱱᱟᱜ ᱠᱚᱜᱮᱭᱟ᱾ ᱡᱟᱫᱟ ᱫᱚ ᱵᱟᱹᱱᱩᱜ ᱠᱚᱣᱟ, ᱞᱮᱠᱤᱱ ᱯᱷᱤᱨ ᱵᱷᱤ ᱦᱮᱱᱟᱜ ᱠᱚᱜᱮᱭᱟ᱾ ᱯᱩᱱᱭᱟ ᱜᱟᱱ ᱠᱚ ᱫᱮᱡ ᱟᱠᱟᱱᱟ ᱱᱚᱰᱮ᱾ ᱱᱚᱜᱼᱚᱭ ᱨᱳᱰ ᱨᱮᱭᱟᱜ ᱱᱟᱡᱟᱨᱟᱧ ᱩᱫᱩᱜ ᱟᱯᱮ ᱠᱟᱱᱟ, ᱨᱳᱰ ᱨᱮᱭᱟᱜ᱾ ᱨᱳᱰ ᱨᱳᱰ ᱛᱮ ᱪᱟᱞᱟᱜ ᱦᱩᱭᱩᱜᱼᱟ ᱦᱟᱱᱛᱮ ᱪᱚᱠ ᱥᱮᱫ, ᱪᱚᱠ ᱥᱟᱭᱤᱰ ᱧᱮᱞ ᱦᱩᱭᱩᱜᱼᱟ, ᱚᱱᱛᱮ ᱚᱱᱟᱴᱟᱜ ᱜᱟᱹᱞᱤ ᱵᱟᱝ ᱪᱟᱞᱟᱣ ᱦᱩᱭ ᱠᱟᱱᱟ᱾ ᱱᱚᱛᱮ ᱠᱷᱚᱱ ᱢᱟ ᱦᱮᱡ ᱨᱩᱣᱟᱹᱲ ᱦᱮᱡ ᱮᱱ᱾ ᱱᱚᱜᱼᱚᱭ ᱫᱚᱠᱟᱱ ᱠᱚ ᱱᱚᱜᱼᱚᱭ ᱠᱷᱟᱹᱞᱤ ᱜᱮᱭᱟ᱾ ᱱᱚᱰᱮ ᱵᱟᱫᱟᱢ, ᱱᱚᱰᱮ ᱵᱟᱫᱟᱢ ᱠᱚ ᱵᱮᱱᱟᱣᱫᱟ᱾ ᱫᱚᱠᱟᱱ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱠᱟᱱ ᱠᱚ ᱮᱠᱫᱚᱢ ᱜᱮ ᱠᱷᱟᱹᱞᱤ ᱜᱮᱭᱟ᱾ ᱜᱟᱯᱟ ᱠᱷᱚᱱ ᱫᱚ ᱥᱴᱚᱠ ᱠᱚ ᱨᱟᱠᱟᱵᱟ ᱦᱟᱸᱜ᱾ ᱛᱮᱦᱮᱧ ᱦᱚᱸ ᱛᱷᱚᱲᱟ ᱵᱚᱦᱩᱛ ᱫᱚᱠᱚ ᱨᱟᱠᱟᱵ ᱠᱟᱫᱟ, ᱞᱮᱠᱤᱱ ᱛᱷᱚᱲᱟ ᱵᱟᱧᱪᱟᱣ ᱢᱮᱱᱟᱜ ᱜᱮᱭᱟ, ᱩᱱᱟᱹᱜ ᱫᱚ ᱵᱟᱝ ᱠᱚ ᱨᱟᱠᱟᱵ ᱠᱟᱱᱟ᱾ ᱜᱟᱯᱟ ᱠᱷᱚᱱ ᱫᱚ ᱥᱴᱚᱠ ᱠᱚ ᱨᱟᱠᱟᱵᱼᱟ᱾ ᱟᱨ ᱱᱚᱜᱼᱚᱭ ᱱᱚᱰᱮ ᱪᱚᱠ ᱛᱮᱞᱮ ᱯᱳᱸᱪᱷᱟᱣᱱᱟ᱾ ᱱᱚᱜᱼᱚᱭ ᱪᱚᱠ ᱨᱮᱱᱟᱜ ᱱᱟᱡᱟᱨᱟ ᱦᱤᱡᱩᱜ ᱛᱮ ᱱᱚᱜᱼᱚᱭ ᱪᱚᱠ ᱨᱮᱦᱚᱸ ᱵᱷᱤᱲ ᱵᱟᱝ ᱧᱮᱞᱚᱜ ᱠᱟᱱᱟ᱾ ᱵᱟᱠᱷᱟᱡ ᱮᱴᱟᱜ ᱫᱤᱱ ᱵᱟᱡᱮ ᱫᱤᱱ ᱫᱚ ᱵᱷᱤᱲ ᱜᱮ ᱛᱟᱦᱮᱸ ᱠᱟᱱᱟ᱾ ᱛᱚᱠᱷᱚᱱ ᱫᱚ ᱪᱚᱠ ᱨᱮ ᱱᱚᱜᱼᱚᱭ ᱪᱚᱠ ᱨᱮ ᱱᱚᱣᱟ ᱥᱟᱭᱤᱰ ᱦᱚᱸ ᱠᱷᱟᱹᱞᱤ ᱜᱮᱭᱟ, ᱱᱚᱣᱟ ᱥᱟᱭᱤᱰ ᱦᱚᱸ ᱠᱷᱟᱹᱞᱤ ᱜᱮᱭᱟ᱾ ᱱᱚᱛᱮᱱᱟᱜ ᱨᱳᱰ ᱨᱮ ᱠᱷᱟᱹᱞᱤ ᱜᱮᱭᱟ, ᱮᱠᱫᱚᱢ ᱵᱷᱤᱲ ᱜᱮ ᱵᱟᱹᱱᱩᱜᱼᱟ᱾ ᱟᱨ ᱱᱚᱣᱟ ᱯᱩᱨᱟᱹ ᱪᱚᱠ ᱨᱮ ᱯᱳᱸᱪᱷᱟᱣ ᱠᱟᱱᱟ ᱱᱚᱣᱟ ᱫᱚ, ᱱᱚᱣᱟ ᱫᱚ᱾ ᱱᱚᱣᱟ ᱪᱟᱣᱢᱤᱱ ᱫᱚᱠᱟᱱ ᱯᱩᱨᱟᱹ ᱵᱷᱤᱲ ᱛᱟᱦᱮᱱ ᱠᱟᱱ ᱛᱟᱦᱮᱸᱫ, ᱞᱮᱠᱤᱱ ᱛᱮᱦᱮᱧ ᱫᱚ ᱠᱷᱟᱹᱞᱤ ᱜᱮᱭᱟ᱾ ᱛᱟᱣ ᱦᱮᱱᱟᱜ ᱜᱮᱭᱟ ᱦᱚᱲ ᱫᱚ ᱱᱚᱰᱮ ᱫᱚ, ᱪᱤᱠᱟᱹᱛᱮ ᱱᱩᱭ ᱪᱟᱣᱢᱤᱱ ᱫᱚᱠᱟᱱ ᱵᱟᱞᱟ ᱫᱚ ᱱᱚᱰᱮ ᱠᱟᱱ ᱜᱮᱭᱟᱭ ᱥᱮ, ᱚᱱᱟᱛᱮ ᱩᱱᱤ ᱴᱷᱮᱡ ᱜᱮ ᱥᱚᱵ ᱱᱚᱣᱟ ᱠᱚᱨᱮ ᱫᱚ ᱥᱚᱵ ᱱᱩᱭ ᱴᱷᱮᱡ ᱠᱚ ᱡᱚᱢ ᱮᱫᱟ ᱡᱟᱫᱟᱛᱟᱨ, ᱚᱱᱟᱛᱮ ᱪᱟᱣᱢᱤᱱ ᱫᱚᱠᱟᱱ ᱫᱚ ᱱᱚᱜᱼᱚᱭ ᱱᱚᱛᱮᱱᱟᱜ ᱱᱟᱡᱟᱨᱟ ᱦᱚᱸ ᱯᱩᱨᱟᱹ ᱜᱮ ᱠᱷᱟᱹᱞᱤ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱩᱨᱟᱹ ᱜᱮ ᱠᱷᱟᱹᱞᱤ ᱜᱮᱭᱟ᱾ ᱟᱨ ᱱᱚᱜᱼᱚᱭ ᱱᱚᱰᱮ ᱱᱚᱜᱼᱚᱭ ᱜᱤᱫᱽᱨᱟᱹ ᱠᱚ ᱠᱷᱮᱞᱳᱜ ᱠᱟᱱᱟ ᱱᱚᱰᱮ ᱫᱚ᱾ ᱛᱮᱦᱮᱧᱟᱜ ᱞᱟᱥᱴ ᱫᱤᱱ ᱨᱮ ᱜᱟᱱᱫᱷᱤ ᱢᱮᱞᱟ ᱨᱮᱭᱟᱜ ᱵᱷᱤᱲ ᱯᱮ ᱧᱮᱞ ᱠᱮᱫᱟ᱾ ᱟᱨ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱦᱩᱭᱩᱜ ᱠᱟᱱᱟ᱾ ᱚᱲᱟᱜ ᱥᱮᱫ ᱪᱟᱞᱟᱜ ᱦᱩᱭᱩᱜᱼᱟ ᱱᱤᱛ ᱫᱚ, ᱪᱮᱫᱟᱜ ᱥᱮ ᱵᱷᱤᱲ ᱜᱮ ᱵᱟᱹᱱᱩᱜᱼᱟ, ᱛᱚ ᱰᱷᱮᱨ ᱜᱷᱟᱹᱲᱤᱡ ᱫᱟᱬᱟ ᱵᱟᱝ ᱦᱩᱭᱩᱜ ᱠᱟᱱᱟ, ᱚᱲᱟᱜ ᱥᱮᱫ ᱜᱮ ᱪᱟᱞᱟᱜ ᱦᱩᱭᱩᱜᱼᱟ᱾ ᱢᱟ ᱛᱚᱵᱮ ᱴᱷᱤᱠ ᱜᱮᱭᱟ, ᱡᱟᱦᱟᱸᱭ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱠᱟᱛᱟᱵᱚᱱ ᱯᱮ᱾